ᱦᱮᱞᱳ ᱯᱷᱨᱮᱱᱰᱥ, ᱡᱚᱦᱟᱨ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱛᱤᱦᱤᱧᱟᱜ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱥᱟᱱᱛᱷᱟᱞᱤ ᱮᱠᱴᱨᱮᱥ ᱥᱚᱞᱢᱟ ᱫᱤᱭᱟᱜ ᱵᱷᱤᱰᱤᱭᱳ ᱠᱮ ᱵᱟᱨᱮ ᱛᱮᱵᱚᱱ ᱵᱟᱲᱟᱭᱟ ᱠᱤ ᱟᱠᱷᱤᱨ ᱩᱱᱤ ᱵᱷᱤᱰᱤᱭᱳ ᱭᱩᱴᱤᱭᱩᱵ ᱨᱮ ᱩᱱᱟᱹᱜ ᱡᱟᱫᱟ ᱪᱮᱫᱟᱜ ᱵᱟᱝ ᱧᱟᱢᱚᱜ ᱠᱟᱱ ᱛᱟᱭᱟ ᱟᱨ ᱪᱮᱫ ᱞᱟᱹᱜᱤᱫ ᱱᱤᱛᱚᱜ ᱵᱷᱤᱰᱤᱭᱳ ᱵᱟᱭ ᱩᱰᱩᱠ ᱮᱫᱟ, ᱚᱱᱟ ᱵᱟᱨᱮ ᱛᱮᱵᱚᱱ ᱵᱟᱲᱟᱭᱟ᱾ ᱛᱚ ᱫᱮᱞᱟ ᱱᱚᱣᱟ ᱵᱷᱤᱰᱤᱭᱳ ᱨᱮ ᱥᱴᱟᱨᱴᱤᱝ ᱠᱷᱚᱱ ᱮᱱᱰ ᱦᱟᱹᱵᱤᱡ ᱛᱟᱦᱮᱱ ᱛᱟᱵᱚᱱ ᱯᱮ, ᱛᱚᱵ ᱜᱮ ᱥᱟᱱᱟᱢ ᱡᱟᱱᱠᱟᱨᱤ ᱯᱮ ᱵᱟᱲᱟᱭ ᱫᱟᱲᱮᱭᱟᱜᱼᱟ᱾ ᱛᱚ ᱥᱚᱞᱢᱟ ᱫᱤ ᱡᱟᱦᱟᱸ ᱛᱤᱨᱮ ᱵᱷᱤᱰᱤᱭᱳ ᱩᱰᱩᱠᱮᱫ ᱛᱟᱦᱮᱱᱟ, ᱡᱟᱦᱟᱸ ᱡᱟᱢᱟᱱᱟ ᱨᱮ ᱩᱱᱤ ᱵᱷᱤᱰᱤᱭᱳ ᱩᱰᱩᱠᱮᱫ ᱛᱟᱦᱮᱱᱟ ᱟᱨ ᱯᱷᱤᱞᱢ ᱠᱚᱭ ᱵᱮᱱᱟᱣ ᱟᱠᱟᱫᱼᱟ, ᱛᱚ ᱚᱱᱟ ᱡᱟᱢᱟᱱᱟ ᱨᱮ ᱭᱩᱴᱤᱭᱩᱵ ᱨᱮᱱᱟᱜ ᱤᱱᱟᱹᱜ ᱡᱟᱫᱟ ᱵᱳᱞ ᱵᱟᱞᱟ ᱵᱟᱝ ᱛᱟᱦᱮᱸ ᱠᱟᱱᱟ᱾ ᱱᱚᱣᱟ ᱢᱟ ᱡᱤᱭᱳ ᱩᱰᱩᱠ ᱠᱟᱛᱮ ᱵᱟᱫ ᱦᱟᱨ ᱦᱚᱲ ᱭᱩᱴᱤᱭᱩᱵ ᱨᱮ ᱵᱷᱤᱰᱤᱭᱳ ᱠᱚ ᱟᱯᱞᱳᱰ ᱮᱫᱟ᱾ ᱚᱱᱟ ᱴᱟᱭᱤᱢ ᱨᱮᱫᱚ ᱭᱩᱴᱤᱭᱩᱵ ᱠᱚᱨᱮ ᱵᱷᱤᱰᱤᱭᱳ ᱵᱚᱦᱚᱛ ᱠᱚᱢ ᱟᱯᱞᱳᱰᱚᱜ ᱠᱟᱱ ᱛᱟᱦᱮᱸ, ᱢᱤᱫᱴᱮᱡ ᱥᱤᱰᱤ ᱠᱮᱥᱮᱴ ᱵᱮᱱᱟᱜ ᱠᱟᱱ ᱛᱟᱦᱮᱱᱟ᱾ ᱟᱨ ᱥᱤᱰᱤ ᱠᱮᱥᱮᱴ ᱠᱮ ᱛᱷᱨᱩ ᱦᱤ ᱟᱵᱚ ᱢᱚᱛᱞᱚᱵ ᱚᱱᱟ ᱵᱞᱮᱠ ᱮᱱᱰ ᱦᱳᱣᱟᱭᱤᱴ ᱴᱤᱵᱷᱤ ᱠᱚᱨᱮ ᱭᱟ ᱛᱚ ᱨᱚᱝᱜᱤᱱ ᱴᱤᱵᱷᱤ ᱠᱚᱨᱮ ᱧᱮᱞ ᱦᱩᱭᱩᱜ ᱠᱟᱱ ᱛᱟᱦᱮᱱᱟ ᱵᱷᱤᱰᱤᱭᱳ ᱠᱚ, ᱮᱞᱵᱟᱢ ᱠᱚ, ᱟᱨ ᱢᱤᱫᱴᱮᱡ ᱠᱮᱥᱮᱴ ᱨᱮ 10-12 ᱴᱤ ᱵᱷᱤᱰᱤᱭᱳ ᱛᱟᱦᱮᱱ ᱠᱟᱱ ᱛᱟᱦᱮᱱᱟ᱾ ᱛᱚ ᱚᱱᱟ ᱴᱟᱭᱤᱢ ᱛᱮ, ᱚᱱᱟ ᱴᱟᱭᱤᱢ ᱨᱮ ᱟᱭᱢᱟ ᱜᱟᱱ ᱮᱞᱵᱟᱢ, ᱟᱭᱢᱟ ᱜᱟᱱ ᱯᱷᱤᱞᱢ ᱩᱰᱩᱠ ᱟᱠᱟᱱᱟ ᱟᱨ ᱩᱰᱩᱠ ᱟᱠᱟᱫ ᱜᱮᱭᱟ, ᱢᱮᱱᱠᱷᱟᱱ ᱭᱩᱴᱤᱭᱩᱵ ᱨᱮ ᱚᱱᱟ ᱯᱷᱤᱞᱢ ᱟᱹᱰᱤ ᱠᱚᱢ ᱧᱟᱢᱚᱜ ᱠᱟᱱᱟ᱾ ᱟᱨ ᱚᱱᱟ ᱨᱮᱱᱟᱜ ᱨᱤᱡᱚᱱ ᱫᱚ ᱦᱩᱭᱩᱜ ᱠᱟᱱᱟ ᱠᱤ ᱚᱱᱟ ᱴᱟᱭᱤᱢ ᱨᱮ ᱚᱱᱠᱟ ᱭᱩᱴᱤᱭᱩᱵ ᱨᱮ ᱵᱷᱤᱰᱤᱭᱳ ᱵᱟᱝ ᱟᱯᱞᱳᱰ ᱟᱠᱟᱱ ᱛᱟᱦᱮᱸ, ᱵᱟᱥ ᱚᱱᱟ ᱨᱤᱡᱚᱱ ᱠᱟᱱᱟ᱾ ᱛᱚ ᱱᱤᱛᱚᱜ ᱫᱚᱵᱚᱱ ᱵᱟᱲᱟᱭᱟ ᱠᱤ ᱥᱚᱞᱢᱟ ᱫᱤᱭᱟᱜ ᱟᱯᱠᱟᱢᱤᱝ ᱵᱷᱤᱰᱤᱭᱳ ᱚᱠᱟᱴᱟᱜ ᱠᱟᱱᱟ ᱟᱨ ᱛᱤᱥ ᱨᱤᱞᱤᱡᱚᱜᱼᱟ, ᱭᱟ ᱩᱰᱩᱠ ᱫᱟᱭ ᱥᱮ ᱵᱟᱭ ᱩᱰᱩᱠ ᱫᱟ᱾ ᱥᱟᱱᱟᱢ ᱠᱷᱚᱱ ᱢᱚᱛᱞᱚᱵ ᱴᱨᱩ ᱠᱟᱛᱷᱟ ᱭᱟᱱᱤ ᱥᱟᱹᱦᱤ ᱠᱟᱛᱷᱟ ᱫᱚ ᱱᱚᱣᱟ ᱠᱟᱱ ᱜᱮᱭᱟ, ᱥᱟᱱᱛᱷᱟᱞᱤ ᱮᱞᱵᱟᱢ ᱱᱤᱛᱚᱜ ᱫᱚ ᱥᱚᱞᱢᱟ ᱫᱤ ᱵᱚᱦᱚᱛ ᱠᱚᱢ ᱮ ᱩᱰᱩᱠ ᱫᱟ᱾ ᱮ ᱡᱩᱨᱤ ᱠᱟᱛᱮ ᱵᱟᱫ ᱜᱮ ᱱᱤᱛᱚᱜ ᱫᱚ ᱠᱳᱭ ᱵᱷᱤ ᱥᱟᱱᱛᱷᱟᱞᱤ ᱨᱮ ᱮᱞᱵᱟᱢ ᱵᱟᱭ ᱩᱰᱩᱠ ᱠᱟᱜᱼᱟ᱾ ᱟᱨ ᱟᱯᱠᱟᱢᱤᱝ ᱴᱟᱭᱤᱢ ᱨᱮ, ᱦᱤᱡᱩᱜ ᱠᱟᱱ ᱴᱟᱭᱤᱢ ᱨᱮ ᱦᱳ ᱥᱟᱠᱛᱟ ᱦᱮ ᱠᱤ ᱩᱰᱩᱠ ᱜᱮᱭᱟᱭ, ᱞᱮᱠᱤᱱ ᱱᱤᱛᱚᱜ ᱫᱚ ᱥᱟᱱᱟᱢ ᱠᱷᱚᱱ ᱡᱟᱫᱟ ᱟᱜᱟᱨ ᱥᱚᱞᱢᱟ ᱫᱤ ᱟᱵᱚ ᱧᱮᱧᱮᱞ ᱥᱟᱱᱟᱭᱮᱫ ᱵᱚᱱᱟ, ᱢᱮᱱᱠᱷᱟᱱ ᱫᱚ ᱩᱱᱤ ᱫᱚ ᱡᱟᱛᱨᱟ ᱯᱨᱳᱜᱨᱟᱢ ᱣᱟᱜᱮᱨᱟ ᱠᱚᱨᱮ ᱜᱮᱵᱚᱱ ᱧᱮᱞ ᱧᱟᱢ ᱫᱟᱲᱮᱭᱟᱭᱟ᱾ ᱟᱭᱢᱟ ᱜᱟᱱ ᱡᱟᱛᱨᱟ ᱯᱨᱳᱜᱨᱟᱢ ᱨᱮ ᱯᱟᱨᱴᱤᱥᱤᱯᱮᱥᱚᱱ ᱮ ᱦᱟᱛᱟᱣᱮᱫ ᱜᱮᱭᱟ, ᱟᱨ ᱵᱷᱟᱜᱽ ᱮ ᱦᱟᱛᱟᱣᱮᱫ ᱜᱮᱭᱟ᱾ ᱧᱮᱞ ᱫᱟᱲᱮᱭᱟᱭᱟ ᱯᱮ ᱟᱭᱢᱟ ᱜᱟᱱ ᱡᱟᱛᱨᱟ ᱯᱨᱳᱜᱨᱟᱢ ᱨᱮ, ᱩᱱᱤ ᱫᱚ ᱱᱤᱛᱚᱜ ᱡᱟᱛᱨᱟ ᱯᱨᱳᱜᱨᱟᱢ ᱨᱮᱜᱮ ᱵᱚᱱ ᱧᱮᱞ ᱧᱟᱢ ᱫᱟᱲᱮᱭᱟᱭᱟ᱾ ᱮᱞᱵᱟᱢ ᱨᱮᱫᱚ ᱵᱚᱦᱚᱛ ᱠᱚᱢ ᱵᱚᱱ ᱧᱮᱞ ᱟᱠᱟᱫᱮᱭᱟ ᱮᱠ ᱫᱩ ᱥᱟᱞ ᱨᱮ, ᱟᱨ ᱡᱟᱛᱨᱟ ᱯᱨᱳᱜᱨᱟᱢ ᱨᱮᱫᱚ ᱞᱟᱜᱽᱵᱷᱟᱜᱽ ᱮ ᱧᱮᱞ ᱟᱠᱟᱱ ᱜᱮᱭᱟ᱾ ᱛᱚ ᱚᱱᱟᱛᱮ ᱢᱮᱱ ᱜᱟᱱᱚᱜᱼᱟ ᱠᱤ ᱱᱤᱛᱚᱜ ᱫᱚ ᱯᱷᱤᱞᱦᱟᱞ ᱩᱱᱤ ᱧᱮᱞᱮ ᱞᱟᱹᱜᱤᱫ ᱫᱚ ᱡᱟᱛᱨᱟ ᱯᱨᱳᱜᱨᱟᱢ ᱜᱮ ᱥᱟᱹᱦᱤ ᱛᱟᱦᱮᱱᱟ᱾ ᱟᱨ ᱢᱤᱫᱴᱮᱡ ᱡᱟᱛᱨᱟ ᱯᱨᱳᱜᱨᱟᱢ ᱡᱟᱦᱟᱸ ᱤᱧ ᱱᱚᱰᱮ ᱛᱷᱟᱢᱵᱱᱮᱞ ᱤᱧ ᱞᱟᱜᱟᱣ ᱟᱠᱟᱫᱼᱟ, ᱚᱱᱟ ᱡᱟᱛᱨᱟ ᱯᱨᱳᱜᱨᱟᱢ ᱵᱚᱦᱚᱛ ᱦᱤ ᱤᱱᱴᱟᱨᱮᱥᱴᱤᱝ ᱤᱧ ᱧᱮᱞ ᱠᱮᱫᱟ ᱚᱱᱟ ᱨᱮ ᱠᱞᱤᱯ᱾ ᱟᱯᱮ ᱦᱚᱸ ᱪᱟᱞᱟᱣ ᱠᱟᱛᱮ ᱯᱮ ᱧᱮᱞ ᱧᱟᱢ ᱫᱟᱲᱮᱭᱟᱜᱼᱟ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱪᱟᱞᱟᱣ ᱠᱟᱛᱮ ᱡᱚᱞᱫᱤ ᱠᱷᱚᱱ ᱡᱚᱞᱫᱤ ᱚᱱᱟ ᱵᱷᱤᱰᱤᱭᱳ ᱧᱮᱞ ᱛᱟᱵᱚᱱ ᱯᱮ᱾ ᱟᱨ ᱵᱚᱦᱚᱛ ᱦᱤ ᱞᱟᱢᱵᱟ ᱵᱷᱤᱰᱤᱭᱳ ᱫᱚ ᱵᱟᱹᱱᱩᱜᱼᱟ, ᱞᱮᱠᱤᱱ ᱵᱚᱦᱚᱛ ᱠᱚᱢ ᱥᱚᱢᱚᱭ ᱨᱮ ᱵᱚᱦᱚᱛ ᱟᱪᱪᱷᱟ ᱵᱷᱤᱰᱤᱭᱳ I think creation ᱠᱟᱱᱟ᱾ ᱛᱚ ᱪᱟᱞᱟᱣ ᱠᱟᱛᱮ ᱯᱮ ᱪᱮᱠ ᱟᱣᱩᱴ ᱫᱟᱲᱮᱭᱟᱜᱼᱟ, ᱰᱤᱥᱠᱨᱤᱯᱥᱚᱱ ᱨᱮ ᱞᱤᱝᱠ ᱢᱮᱱᱟᱜᱼᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾ ᱟᱨ ᱤᱧᱟᱹᱜ ᱪᱮᱱᱮᱞ ᱨᱮ ᱡᱟᱦᱟᱸᱭ ᱯᱮ ᱱᱟᱭᱟ ᱜᱮᱭᱟ, ᱩᱱᱤ ᱦᱚᱸ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱟᱯᱮᱭᱟᱜ ᱥᱟᱵᱥᱠᱨᱤᱯᱥᱚᱱ ᱛᱮᱜᱮ ᱛᱷᱚᱲᱟ ᱜᱟᱱ ᱱᱤᱝᱠᱟᱱ ᱦᱚᱲ ᱦᱚᱸ ᱢᱳᱴᱤᱵᱷᱮᱥᱚᱱ ᱧᱟᱢᱚᱜ ᱠᱟᱱᱟ ᱟᱨ ᱞᱟᱦᱟ ᱥᱮᱫ ᱵᱷᱤᱰᱤᱭᱳ ᱵᱮᱱᱟᱣ ᱨᱮᱱᱟᱜ ᱛᱟᱠᱟᱛ ᱦᱤᱡᱩᱜ ᱠᱟᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾